Finally, India reached the South Pole of Moon. 23ᱥᱮ August 2023 ᱴᱷᱤᱠ ᱥᱤᱸᱜᱟᱹᱲ 6 ᱵᱟᱡᱟ ᱚᱠᱛᱚ ᱥᱮᱫ ᱪᱚᱱᱫᱨᱚᱡᱟᱱ 3 ᱪᱟᱸᱫᱚ ᱨᱮ ᱥᱮᱴᱮᱨ ᱠᱮᱜᱼᱟᱭ᱾ ᱢᱮᱠᱥᱤᱢᱟᱢ ᱵᱷᱟᱨᱚᱛᱤᱭᱚ ᱜᱮ ᱱᱚᱣᱟ ᱞᱟᱹᱜᱤᱫ ᱠᱚ ᱥᱮᱞᱤᱵᱨᱮᱥᱚᱱ ᱠᱮᱜᱼᱟ᱾ ᱪᱚᱱᱫᱨᱚᱡᱟᱱ 3 ᱨᱮᱱᱟᱜ ᱵᱟᱡᱮᱴ ᱦᱩᱭᱩᱜ ᱠᱟᱱᱟ 615 ᱠᱨᱳᱲ, ᱢᱟᱱᱮ 615 ᱠᱳᱴᱤ ᱴᱟᱠᱟ᱾ ᱫᱤᱥᱚᱢ ᱨᱮᱱ ᱟᱹᱰᱤ ᱦᱚᱲ ᱜᱮ ᱠᱩᱠᱞᱤ ᱠᱚ ᱫᱚᱦᱚᱭᱮᱫᱟ ᱡᱮ ᱤᱱᱰᱤᱭᱟ ᱨᱮᱛᱚ ᱟᱭᱢᱟ ᱨᱮᱸᱜᱮᱡ ᱦᱚᱲ ᱢᱮᱱᱟᱜ ᱠᱚᱣᱟ, ᱟᱭᱢᱟ ᱤᱱᱯᱷᱨᱟᱥᱴᱨᱟᱠᱪᱟᱨ ᱵᱟᱹᱠᱤ ᱢᱮᱱᱟᱜ ᱟᱠᱟᱫᱟ, ᱛᱟᱦᱚᱞᱮ ᱠᱷᱟᱹᱞᱤ ᱠᱷᱟᱹᱞᱤ 615 ᱠᱳᱴᱤ ᱴᱟᱠᱟ ᱠᱷᱚᱨᱪᱟ ᱠᱟᱛᱮ ᱪᱮᱫ ᱦᱩᱭᱮᱱ ᱛᱟᱵᱚᱱᱟ? ᱫᱮᱞᱟ ᱛᱚᱵᱮ ᱛᱮᱦᱮᱧᱟᱜ ᱥᱟᱛᱟᱢ ᱨᱮᱵᱚᱱ ᱵᱟᱲᱟᱭ ᱡᱚᱝ ᱜᱮ, ᱤᱥᱨᱳ ᱨᱮᱱ ᱥᱟᱭᱮᱱᱴᱤᱥᱴ ᱪᱚᱱᱫᱨᱚᱡᱟᱱ 3 ᱪᱟᱸᱫᱚ ᱨᱮ ᱠᱳᱞ ᱠᱟᱛᱮ ᱪᱮᱫ ᱪᱮᱫ ᱵᱮᱱᱤᱯᱷᱤᱴᱥ ᱵᱚᱱ ᱧᱟᱢᱟ᱾ ᱯᱳᱭᱞᱳ ᱵᱮᱱᱤᱯᱷᱤᱴᱥ ᱫᱚ ᱦᱩᱭᱩᱜ ᱠᱟᱱᱟ, ᱪᱚᱱᱫᱨᱚᱡᱟᱱ 3 ᱪᱟᱸᱫᱚ ᱨᱮ ᱥᱟᱠᱥᱮᱥᱯᱷᱩᱞ ᱥᱚᱯᱷᱴ ᱞᱮᱱᱰᱤᱝ ᱠᱟᱛᱮ ᱯᱩᱨᱟᱹ ᱣᱟᱨᱞᱰ ᱨᱮ ᱟᱢᱮᱨᱤᱠᱟ, ᱨᱟᱥᱤᱭᱟ ᱮᱱᱰ ᱪᱟᱭᱱᱟ ᱛᱟᱭᱚᱢ, ᱢᱮᱱᱮᱫ ᱫᱚ India is the fourth country in the world to successfully land a spacecraft on the moon. ᱱᱚᱣᱟ ᱮᱪᱤᱵᱷᱢᱮᱱᱴ ᱦᱟᱢᱮᱴ ᱠᱟᱛᱮ ᱵᱷᱟᱨᱚᱛ ᱫᱤᱥᱚᱢ ᱨᱮᱱ ᱥᱯᱮᱥ ᱥᱟᱭᱮᱱᱴᱤᱥᱴ ᱮᱱᱰ ᱤᱧᱡᱤᱱᱤᱭᱟᱨᱤᱝ ᱠᱚᱣᱟᱜ ᱫᱟᱲᱮ ᱡᱷᱚᱛᱚ ᱫᱤᱥᱚᱢ ᱦᱚᱲ ᱥᱟᱢᱟᱝ ᱨᱮ ᱩᱫᱩᱜ ᱥᱚᱫᱚᱨ ᱮᱱᱟ᱾ ᱫᱚᱥᱟᱨ ᱫᱚ ᱦᱩᱭᱩᱜ ᱠᱟᱱᱟ, ᱪᱚᱱᱫᱨᱚᱡᱟᱱ 3 ᱥᱟᱠᱥᱮᱥᱯᱷᱩᱞᱤ ᱞᱮᱱᱰᱤᱝ ᱠᱷᱟᱹᱛᱤᱨ ᱵᱷᱟᱨᱚᱛ ᱫᱤᱥᱚᱢ ᱨᱮ ᱤᱠᱳᱱᱚᱢᱤᱠ ᱜᱨᱳᱛᱷ ᱵᱚᱱ ᱧᱮᱞ ᱧᱟᱢ ᱫᱟᱲᱮᱭᱟᱜᱼᱟ᱾ ᱪᱮᱫᱟᱜ ᱥᱮ ᱱᱚᱣᱟ ᱠᱚᱨᱟᱣ ᱠᱟᱛᱮ ᱡᱮᱜᱮᱛ ᱡᱟᱠᱟᱛ ᱩᱥᱩᱞ ᱯᱤᱸᱰᱟᱹ ᱨᱮ ᱤᱱᱰᱤᱭᱟ ᱨᱮᱱᱟᱜ ᱴᱮᱠᱱᱳᱞᱚᱡᱤ ᱠᱷᱚᱢᱚᱛᱟ ᱩᱫᱩᱜ ᱥᱚᱫᱚᱨ ᱮᱱᱟ, and that's why attracting attention and collaboration from around the world. Chandrayaan 3 ᱠᱷᱟᱹᱛᱤᱨ ᱫᱤᱥᱚᱢ ᱨᱮᱱᱟᱜ ᱢᱩᱱ ᱤᱠᱳᱱᱚᱢᱤ ᱨᱮ ᱤᱢᱯᱮᱠᱴ ᱯᱟᱲᱟᱣᱱᱟ ᱟᱨ ᱤᱱᱟᱹ ᱠᱷᱟᱹᱛᱤᱨ ᱱᱚᱣᱟ ᱥᱮᱠᱴᱚᱨ ᱨᱮ ᱢᱤᱫ ᱱᱟᱣᱟ ᱵᱤᱡᱽᱱᱮᱥ ᱚᱯᱚᱨᱪᱩᱱᱤᱴᱤᱥ ᱥᱮ ᱥᱩᱡᱳᱜᱽ ᱮ ᱮᱢᱟᱫ ᱵᱚᱱᱟ᱾ ᱱᱚᱣᱟ ᱠᱷᱟᱹᱛᱤᱨ ᱱᱚᱣᱟ ᱥᱮᱠᱴᱚᱨ ᱨᱮ ᱵᱤᱞᱤᱭᱚᱱᱥ ᱚᱯᱷ ᱰᱚᱞᱟᱨ ᱵᱚᱱ ᱠᱟᱢᱟᱣ ᱫᱟᱲᱮᱭᱟᱜᱼᱟ ᱢᱮᱱᱛᱮ ᱵᱟᱰᱟᱭ ᱧᱟᱢᱚᱜ ᱠᱟᱱᱟ᱾ ᱱᱤᱭᱟᱹ ᱛᱟᱭᱚᱢ ᱠᱷᱚᱱ ᱤᱱᱰᱤᱭᱟᱱ ᱥᱯᱮᱥ ᱴᱮᱠᱱᱳᱞᱚᱡᱤ ᱨᱮ ᱫᱷᱟᱹᱨᱛᱤ ᱯᱩᱨᱤ ᱨᱮᱱ ᱢᱟᱨᱟᱝ ᱢᱟᱨᱟᱝ ᱯᱨᱟᱭᱵᱷᱮᱴ ᱤᱱᱵᱷᱮᱥᱴᱚᱨᱥ ᱠᱚ ᱢᱮᱫ ᱡᱟᱹᱯᱤᱫ ᱠᱟᱛᱮ ᱠᱟᱹᱣᱰᱤ ᱠᱚ ᱤᱱᱵᱷᱮᱥᱴ ᱫᱟᱲᱮᱭᱟᱜᱼᱟ᱾ ᱳᱵᱷᱟᱨᱚᱞ ᱡᱩᱫᱤ ᱵᱚᱱ ᱧᱮᱞᱟ, ᱤᱱᱰᱤᱭᱟᱱ ᱵᱤᱡᱽᱱᱮᱥ ᱤᱠᱳᱱᱚᱢᱤ ᱨᱮ ᱟᱹᱰᱤ ᱢᱟᱨᱟᱝ ᱵᱩᱥᱴ ᱵᱚᱱ ᱧᱮᱞ ᱧᱟᱢ ᱫᱟᱲᱮᱭᱟᱜᱼᱟ᱾ ᱪᱚᱱᱫᱨᱚᱡᱟᱱ 3 ᱫᱟᱨᱟᱭ ᱛᱮ ᱪᱟᱸᱫᱚ ᱨᱮ ᱢᱮᱱᱟᱜ ᱟᱠᱟᱱ ᱢᱤᱱᱟᱨᱮᱞᱥ ᱮᱱᱰ ᱥᱚᱭᱮᱞ ᱥᱮ ᱦᱟᱥᱟ ᱨᱮᱱᱟᱜ ᱠᱳᱣᱟᱞᱤᱴᱤ ᱚᱠᱟ ᱞᱮᱠᱟᱱᱟ, ᱚᱱᱟ ᱠᱚᱨᱮᱱᱟᱜ ᱥᱟᱱᱟᱢ ᱰᱤᱴᱮᱞᱥ ᱤᱱᱯᱷᱚᱨᱢᱮᱥᱚᱱ ᱵᱚᱱ ᱧᱟᱢ ᱫᱟᱲᱮᱭᱟᱜᱼᱟ᱾ ᱢᱤᱫ ᱠᱟᱛᱷᱟ ᱛᱤᱧ ᱞᱟᱹᱭ ᱞᱮᱱᱠᱷᱟᱱ, ᱪᱟᱸᱫᱚ ᱨᱮᱱᱟᱜ ᱢᱮᱠᱥᱤᱢᱟᱢ ᱤᱢᱯᱚᱨᱴᱮᱱᱴ ᱤᱱᱯᱷᱚᱨᱢᱮᱥᱚᱱ ᱵᱚᱱ ᱧᱟᱢ ᱫᱟᱲᱮᱭᱟᱜᱼᱟ᱾ ᱪᱚᱱᱫᱨᱚᱡᱟᱱ 3 ᱡᱚᱠᱷᱚᱱ ᱤᱱᱰᱤᱭᱟᱱ ᱤᱠᱳᱱᱚᱢᱤ ᱨᱮ ᱵᱩᱥᱴ ᱮ ᱟᱹᱜᱩᱭᱟ, ᱩᱱᱫᱚ ᱱᱟᱣᱟ ᱱᱟᱣᱟ ᱡᱚᱵ ᱦᱚᱸᱭ ᱠᱨᱤᱭᱮᱴ ᱫᱟᱲᱮᱭᱟᱜᱼᱟ᱾ ᱢᱩᱪᱟᱹᱫ ᱡᱷᱚᱛᱚ ᱠᱷᱚᱱ ᱤᱢᱯᱚᱨᱴᱮᱱᱴ ᱞᱮᱥᱚᱱ ᱫᱚ ᱦᱩᱭᱩᱜ ᱠᱟᱱᱟ, Chandrayaan 3 teaches us that failures are not setbacks but stepping stone to success. ᱢᱮᱱᱮᱫ ᱫᱚ ᱪᱚᱱᱫᱨᱚᱭᱟᱱ 3 ᱟᱵᱚᱭ ᱪᱮᱫ ᱟᱵᱚᱱᱟ ᱡᱮ ᱯᱷᱮᱞᱤᱭᱚᱨ ᱫᱚ ᱛᱤᱥ ᱦᱚᱸ ᱦᱟᱨᱟᱣ ᱵᱟᱝ ᱠᱟᱱᱟ, ᱵᱚᱨᱚᱱᱪᱚ ᱥᱟᱠᱥᱮᱥ ᱨᱮᱱᱟᱜ ᱢᱤᱫᱴᱟᱝ ᱫᱷᱟᱯ ᱠᱟᱱᱟ᱾ ᱤᱱᱟᱹ ᱠᱷᱟᱹᱛᱤᱨ ᱢᱤᱫ ᱫᱷᱟᱣ ᱯᱷᱮᱞᱤᱭᱚᱨ ᱛᱮᱫᱚ ᱚᱠᱚᱭ ᱦᱚᱸ ᱟᱞᱚᱯᱮ ᱫᱩᱲᱩᱵᱚᱜ ᱛᱟᱵᱚᱱᱟ᱾ ᱴᱨᱟᱭ ᱛᱟᱵᱚᱱ ᱯᱮ ᱡᱮ ᱯᱷᱟᱥᱴ ᱴᱟᱭᱤᱢ ᱡᱟᱦᱟᱸ ᱠᱚᱵᱚᱱ ᱦᱤᱲᱤᱧ ᱞᱮᱜᱼᱟ, ᱥᱮᱠᱮᱱᱰ ᱴᱟᱭᱤᱢ ᱚᱱᱟ ᱜᱮᱯ ᱠᱚ ᱯᱷᱩᱞᱯᱷᱤᱞᱢᱮᱱᱴ ᱨᱮᱱᱟᱜ᱾ ᱧᱮᱞᱟᱢ ᱯᱷᱟᱥᱴ ᱴᱟᱭᱤᱢ ᱠᱷᱚᱱ ᱫᱚ ᱵᱮᱴᱟᱨ ᱨᱮᱡᱟᱞᱴ ᱥᱮ ᱟᱣᱩᱴᱯᱩᱴ ᱦᱮᱡ ᱟᱠᱟᱱᱟ᱾ So please never give up. Video ᱯᱮ ᱠᱩᱥᱤ ᱠᱟᱜ ᱠᱷᱟᱱ ᱚᱞ ᱤᱛᱩᱱ ᱯᱮᱡᱽ ᱯᱷᱚᱞᱚᱭ ᱯᱮ ᱟᱨ ᱱᱚᱣᱟ ᱤᱱᱯᱷᱚᱨᱢᱮᱥᱚᱱ ᱥᱮᱭᱟᱨ ᱛᱟᱵᱚᱱ ᱯᱮ᱾ ᱥᱟᱶᱛᱮ ᱤᱧᱟᱹᱜ ᱠᱟᱹᱢᱤ ᱦᱚᱨᱟ ᱯᱮ ᱠᱩᱥᱤᱭᱟᱜ ᱠᱟᱱ ᱠᱷᱟᱱ ᱮᱢ ᱟᱠᱟᱱ UPI ID ᱨᱮ ᱤᱧ ᱯᱮ ᱰᱳᱱᱮᱴ ᱫᱟᱲᱮᱭᱟᱹᱧᱟ᱾